ᱠᱚ ᱞᱟᱹᱭᱮᱫ ᱛᱟᱦᱮᱱ ᱵᱟᱝᱟ ᱡᱮ ᱚᱸᱰᱮ ᱫᱚ ᱥᱟᱱᱛᱟᱲ ᱛᱮ ᱵᱟᱯᱮ ᱨᱚᱲ ᱫᱟᱲᱮᱭᱟᱜᱼᱟ, ᱳᱰᱤᱭᱟ ᱛᱮ ᱱᱟᱯᱮ ᱨᱚᱲ ᱫᱟᱲᱮᱭᱟᱜᱼᱟ, ᱳᱰᱤᱭᱟ ᱵᱷᱟᱥᱟ ᱠᱟᱱᱟ, ᱳᱰᱤᱭᱟ ᱛᱮᱯᱮ ᱨᱚᱲ ᱫᱟᱲᱮᱭᱟᱜᱼᱟ᱾ ᱟᱞᱮ ᱞᱮ ᱞᱟᱹᱭᱟ ᱡᱩᱫᱤ ᱚᱥᱤᱠᱠᱷᱤᱛ ᱜᱮᱭᱟ ᱩᱱᱤ, ᱛᱟᱦᱚᱞᱮ ᱱᱤᱭᱟᱹ ᱤᱭᱟᱹ ᱵᱟᱭ ᱚᱵᱷᱤᱡᱳᱜᱽ ᱫᱟᱲᱮᱭᱟᱜᱼᱟ, ᱚᱵᱷᱤᱡᱳᱜᱽ ᱜᱮ᱾ ᱡᱮᱛᱮ ᱵᱮᱲᱮ ᱡᱷᱚᱛᱚ ᱚᱸᱰᱮ ᱛᱷᱟᱱᱟ ᱵᱷᱤᱛᱤᱨ ᱞᱮ ᱛᱟᱦᱮᱸ ᱠᱟᱱᱟ᱾ ᱛᱷᱟᱱᱟ ᱵᱷᱤᱛᱤᱨ ᱨᱮᱜᱮ ᱱᱚᱣᱟ ᱢᱤᱫᱴᱟᱝ ᱥᱴᱟᱯ ᱞᱟᱹᱭ ᱠᱮᱜᱼᱟ, ᱡᱩᱫᱤ ᱱᱮᱛᱟ ᱢᱚᱱᱛᱨᱤ ᱥᱟᱞᱟᱜ ᱟᱯᱮᱭᱟᱜ ᱡᱳᱜᱟᱡᱳᱜᱽ ᱛᱟᱦᱮᱱ ᱛᱟᱯᱮᱭᱟ ᱠᱤ ᱪᱤᱱᱦᱟᱹ ᱡᱚᱲᱟ ᱦᱚᱲ ᱛᱟᱦᱮᱱ ᱛᱟᱯᱮᱭᱟ, ᱛᱟᱦᱚᱞᱮ ᱱᱚᱣᱟ ᱠᱮᱥ ᱫᱚ ᱞᱚᱜᱚᱱ ᱞᱚᱜᱚᱱ ᱥᱚᱞᱵᱷᱚᱜ ᱛᱟᱯᱮᱭᱟ ᱢᱮᱱᱛᱮ᱾ ᱵᱮᱵᱚᱥᱛᱷᱟ ᱟᱠᱟᱫ ᱯᱨᱚᱛᱮᱠ ᱥᱮᱞ ᱨᱮ, ᱡᱟᱦᱟᱸ ᱛᱷᱟᱱᱟ ᱦᱩᱭᱩᱜ, ᱵᱞᱚᱠ ᱦᱩᱭᱩᱜ, ᱡᱟᱦᱟᱸᱭ ᱦᱩᱭᱩᱜ, ᱡᱟᱦᱟᱸ ᱜᱮ ᱯᱟᱵᱽᱞᱤᱠ ᱦᱤᱡᱩᱜᱼᱟ, ᱚᱱᱟ ᱵᱟᱠᱷᱨᱟ ᱛᱮ ᱢᱤᱫᱴᱮᱱ ᱥᱚᱛᱚᱱᱛᱨᱚ ᱟᱠᱚ ᱚᱱᱟ ᱞᱮᱝᱜᱩᱭᱮᱡᱽ ᱨᱤᱱ, ᱚᱱᱟ ᱥᱟᱱᱛᱟᱲ ᱵᱷᱟᱥᱟ ᱡᱟᱦᱟᱸᱭ ᱵᱩᱡᱷᱟᱹᱣ ᱫᱟᱲᱮᱭᱟᱜᱼᱟ, ᱚᱱᱠᱟᱱ ᱢᱟᱱᱮ ᱠᱚᱨᱢᱚᱪᱟᱨᱤ ᱠᱚ ᱱᱚᱰᱮ ᱠᱚ ᱢᱮᱱᱟᱜ ᱠᱚᱣᱟ, ᱩᱱᱠᱩ ᱛᱚ ᱠᱚᱢ ᱥᱮ ᱠᱚᱢ ᱫᱚᱦᱚ ᱫᱚᱨᱠᱟᱨ ᱛᱟᱦᱮᱸ ᱠᱟᱱᱟ᱾ ᱩᱱᱠᱩ ᱫᱚᱦᱚ ᱫᱟᱲᱮᱭᱟᱠᱚᱣᱟᱭ, ᱡᱟᱦᱟᱸᱭ ᱮᱠᱟᱞ ᱜᱮ ᱵᱟᱭ ᱵᱩᱡᱷᱟᱹᱣᱟ, ᱛᱟᱦᱚᱞᱮ ᱩᱱᱤ ᱢᱟ ᱦᱚᱠ ᱵᱟᱭ ᱧᱟᱢᱟᱭ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱵᱚᱱ ᱦᱮᱡ ᱟᱠᱟᱱᱟ ᱚᱱᱠᱟᱜᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ, ᱛᱮᱦᱮᱧ ᱥᱟᱨᱚᱥᱠᱚᱬᱟ ᱵᱚᱱᱚᱛ ᱨᱮᱱᱟᱜ ᱢᱤᱫ ᱡᱷᱟᱨᱯᱩᱠᱷᱩᱨᱤᱭᱟ ᱨᱮ ᱢᱤᱫ ᱛᱷᱟᱱᱟ ᱨᱮ᱾ ᱟᱨ ᱱᱚᱣᱟ ᱛᱷᱟᱱᱟ ᱴᱷᱮᱱ ᱵᱚᱱ ᱥᱮᱴᱮᱨ ᱟᱠᱟᱱᱟ᱾ ᱛᱮᱦᱮᱧ ᱟᱹᱰᱤ ᱥᱟᱸᱜᱮ ᱛᱮᱦᱮᱧ ᱟᱹᱫᱤᱵᱟᱹᱥᱤᱭᱟᱜ ᱜᱟᱫᱮᱞ ᱪᱮ ᱡᱟᱣᱨᱟ ᱵᱚᱱ ᱧᱮᱞᱮᱫ ᱛᱟᱦᱮᱸᱫ᱾ ᱟᱫᱚ ᱥᱤᱫᱷᱟᱹ ᱟᱠᱚ ᱥᱟᱞᱟᱜ ᱵᱚᱱ ᱨᱚᱯᱚᱲᱟ᱾ ᱟᱨ ᱱᱤᱛᱚᱜ ᱵᱚᱱ ᱦᱮᱡ ᱟᱠᱟᱱᱟ ᱡᱷᱟᱨᱯᱩᱠᱷᱩᱨᱤᱭᱟ ᱛᱷᱟᱱᱟ, ᱡᱟᱦᱟᱸ ᱡᱷᱟᱨᱯᱩᱠᱷᱩᱨᱤᱭᱟ ᱛᱷᱟᱱᱟ ᱨᱮ ᱱᱤᱛᱚᱜ ᱥᱮᱴᱮᱨ ᱢᱮᱱᱟᱜ ᱵᱚᱱᱟ᱾ ᱟᱨ ᱱᱚᱰᱮ ᱵᱚᱱ ᱧᱮᱞᱮᱫ ᱠᱚ ᱛᱟᱦᱮᱱᱟ ᱟᱹᱰᱤ ᱥᱟᱸᱜᱮ ᱟᱨ ᱜᱟᱫᱮᱞ ᱛᱤᱨᱞᱟᱹ ᱠᱚ ᱟᱹᱰᱤ ᱥᱟᱸᱜᱮ ᱛᱮ ᱛᱮᱦᱮᱧ ᱱᱚᱣᱟ ᱛᱷᱟᱱᱟ ᱠᱚ ᱥᱮᱴᱮᱨ ᱞᱮᱱᱟ᱾ ᱟᱨ ᱛᱮᱦᱮᱧ ᱛᱷᱟᱱᱟ ᱠᱚᱨᱛᱨᱤᱯᱚᱠᱠᱷᱚ ᱥᱟᱞᱟᱜ ᱠᱚ ᱨᱚᱯᱚᱲ ᱠᱟᱱᱟ᱾ ᱛᱮᱦᱮᱧ ᱡᱟᱦᱟᱸ ᱠᱮᱥ ᱤᱫᱤ ᱠᱟᱛᱮ ᱠᱚ ᱦᱮᱡ ᱞᱮᱱ ᱛᱟᱦᱮᱸᱫ, ᱡᱟᱦᱟᱸ 7 ᱛᱟᱹᱨᱤᱠᱷ ᱦᱤᱞᱳᱜᱟᱜ ᱡᱟᱦᱟᱸ ᱜᱷᱚᱴᱚᱱ ᱛᱟᱦᱮᱸ ᱠᱟᱱᱟ, ᱢᱤᱫ ᱠᱩᱲᱤ ᱜᱤᱫᱽᱨᱟᱹ ᱦᱟᱜ ᱱᱟᱦᱟᱜ ᱜᱚᱡ ᱦᱚᱲᱢᱚ ᱠᱚ ᱧᱟᱢ ᱟᱠᱟᱫᱟ᱾ ᱟᱨ ᱱᱚᱣᱟ ᱠᱚ ᱤᱫᱤ ᱠᱟᱛᱮᱫ ᱟᱹᱰᱤ ᱜᱟᱹᱦᱤᱨ ᱪᱮ ᱱᱩᱠᱩ ᱥᱟᱞᱟᱜ ᱜᱟᱞᱚᱪ ᱵᱚᱱ ᱟᱸᱡᱚᱢᱟ, ᱚᱠᱟ ᱞᱮᱠᱟᱱᱟᱜ ᱠᱮᱥ ᱛᱟᱦᱮᱸ ᱠᱟᱱᱟ ᱟᱨ ᱠᱚᱨᱛᱨᱤᱯᱚᱠᱠᱷᱚ ᱛᱮᱦᱮᱧ ᱚᱠᱟ ᱞᱮᱠᱟᱱᱟᱜ ᱠᱟᱛᱷᱟ ᱠᱚ ᱮᱢ ᱟᱠᱟᱫ ᱠᱚᱣᱟ ᱥᱮ ᱛᱷᱟᱱᱟ ᱤᱱᱪᱟᱨᱡᱽ ᱚᱠᱟ ᱞᱮᱠᱟᱱᱟᱜ ᱠᱟᱛᱷᱟᱭ ᱞᱟᱹᱭ ᱥᱚᱫᱚᱨ ᱟᱠᱟᱫ ᱠᱚᱣᱟ, ᱱᱚᱣᱟ ᱠᱚ ᱤᱫᱤ ᱠᱟᱛᱮᱫ ᱟᱹᱰᱤ ᱠᱷᱟᱴᱚ ᱵᱚᱱ ᱜᱟᱞᱚᱪᱟ᱾ ᱢᱮᱰᱟᱢ, ᱟᱹᱵᱤᱱᱟᱜ ᱩᱯᱨᱩᱢ ᱵᱤᱱ ᱞᱟᱹᱭᱟ? ᱡᱚᱦᱟᱨ ᱜᱮ᱾ ᱟᱹᱞᱤᱧ ᱫᱚ ᱡᱚᱲᱟᱡᱟᱢ ᱟᱹᱛᱩ ᱨᱤᱱᱤᱡ ᱵᱟᱹᱦᱩ ᱵᱤᱴᱤ ᱠᱟᱱ ᱜᱮᱭᱟᱞᱤᱧ᱾ ᱟᱨ ᱟᱞᱮ ᱡᱚᱲᱟᱡᱟᱢ ᱟᱹᱛᱩ ᱨᱮ ᱥᱩᱠᱨᱵᱟᱨ 8 ᱛᱟᱹᱨᱤᱠᱷ ᱛᱟᱦᱮᱸ ᱠᱟᱱᱟ, ᱩᱱ ᱦᱤᱞᱳᱜ ᱢᱤᱫᱴᱟᱝ ᱟᱞᱮ ᱟᱹᱛᱩ ᱨᱤᱱᱤᱡ ᱜᱮ ᱠᱩᱲᱤ ᱜᱤᱫᱽᱨᱟᱹ ᱨᱮᱯ ᱢᱚᱨᱰᱟᱨ ᱠᱟᱫᱮᱭᱟ ᱠᱚ᱾ ᱨᱮᱯ ᱢᱚᱨᱰᱟᱨ ᱠᱟᱛᱮᱱ ᱛᱚ ᱛᱷᱟᱱᱟ ᱵᱟᱞᱟ ᱤᱱᱠᱩᱣᱟᱨᱤ ᱠᱚ ᱪᱟᱞᱟᱣ ᱞᱮᱱᱟ᱾ ᱤᱱᱠᱩᱣᱟᱨᱤ ᱨᱮ ᱪᱟᱞᱟᱣ ᱠᱟᱛᱮᱱ ᱟᱠᱚ ᱡᱟᱦᱳ ᱰᱮᱰ ᱵᱚᱰᱤ ᱟᱹᱜᱩ ᱠᱟᱛᱮᱱ ᱯᱳᱥᱴᱢᱚᱨᱴᱚᱢ ᱦᱚᱸ ᱦᱩᱭ ᱞᱮᱱᱟ, ᱠᱤᱱᱛᱩ ᱯᱳᱥᱴᱢᱚᱨᱴᱚᱢ ᱨᱤᱯᱳᱨᱴ ᱛᱮᱦᱮᱧ ᱫᱷᱟᱹᱵᱤᱡ ᱦᱚᱸ ᱟᱞᱮ ᱵᱟᱞᱮ ᱧᱟᱢ ᱟᱠᱟᱫᱼᱟ᱾ ᱟᱠᱚ ᱟᱞᱮ ᱥᱟᱱᱛᱚᱱᱟ ᱠᱚ ᱮᱢᱟ ᱞᱮᱭᱟ ᱠᱚ ᱡᱮ ᱢᱤᱫ ᱥᱚᱯᱛᱟᱦᱚ ᱵᱷᱤᱛᱤᱨ ᱨᱮᱯᱮ ᱧᱟᱢᱟ᱾ ᱛᱮᱦᱮᱧ ᱫᱷᱟᱹᱵᱤᱡ ᱛᱮ ᱢᱤᱫ ᱥᱚᱯᱛᱟᱦᱚ ᱦᱩᱭᱱᱟ, ᱠᱤᱱᱛᱩ ᱛᱮᱦᱮᱧ ᱫᱷᱟᱹᱵᱤᱡ ᱪᱮᱫ ᱨᱤᱯᱳᱨᱴ ᱦᱚᱸ ᱵᱟᱠᱚ ᱮᱢ ᱟᱠᱟᱫ ᱞᱮᱭᱟ᱾ ᱟᱞᱮ ᱚᱱᱟ ᱞᱟᱹᱜᱤᱫ ᱛᱮ ᱛᱮᱦᱮᱧ ᱛᱷᱟᱱᱟ ᱨᱮ ᱦᱮᱡ ᱠᱟᱛᱮ ᱯᱩᱨᱟᱹ ᱟᱹᱛᱩ ᱥᱟᱨᱟ ᱨᱮ ᱡᱷᱚᱛᱚ ᱯᱚᱧᱪᱟᱭᱮᱛ ᱥᱟᱨᱟ ᱦᱚᱲ ᱡᱷᱚᱛᱚ ᱦᱮᱡ ᱠᱟᱛᱮ ᱱᱚᱰᱮ ᱦᱚᱨᱛᱟᱞᱮᱜᱼᱟ ᱞᱮ, ᱮᱱᱛᱮ ᱨᱮᱦᱚᱸ ᱥᱩᱫᱷᱟᱹ ᱨᱤᱯᱳᱨᱴ ᱵᱟᱠᱚ ᱮᱢ ᱟᱠᱟᱫ ᱞᱮᱭᱟ᱾ ᱛᱮᱦᱮᱧ ᱥᱩᱫᱷᱟᱹ ᱡᱩᱫᱤ ᱟᱠᱚ ᱠᱚ ᱞᱟᱹᱭ ᱟᱠᱟᱫ ᱡᱟᱦᱟᱱᱟᱜ ᱜᱮ ᱨᱤᱯᱳᱨᱴ ᱥᱟᱯᱳᱨᱴ ᱞᱮ ᱮᱢᱟ ᱯᱮᱭᱟ, ᱠᱤᱱᱛᱩ ᱟᱞᱮ ᱟᱠᱚᱣᱟᱜ ᱥᱟᱱᱛᱚᱱᱟ ᱟᱨ ᱤᱭᱟᱹ ᱠᱟᱛᱮᱫ ᱜᱮ ᱢᱮᱱᱟᱜ ᱞᱮᱭᱟ᱾ ᱟᱨ ᱟᱞᱮ ᱞᱮ ᱡᱟᱦᱟᱸᱭᱟ, ᱟᱞᱮ ᱫᱳᱥᱤ ᱫᱚᱱᱰᱚᱭ ᱧᱟᱢ ᱢᱟ ᱟᱨ ᱟᱞᱮ ᱱᱮᱭᱟᱭ ᱞᱮ ᱧᱟᱢ ᱢᱟ, ᱚᱱᱟ ᱞᱟᱹᱜᱤᱫ ᱛᱮ ᱟᱞᱮ ᱛᱮᱦᱮᱧ ᱡᱷᱚᱛᱚ ᱯᱚᱧᱪᱟᱭᱮᱛ ᱥᱟᱨᱟ ᱨᱮᱱ ᱵᱟᱹᱦᱩ ᱵᱤᱴᱤ ᱠᱚ ᱡᱷᱚᱛᱚ ᱞᱮ ᱦᱮᱡ ᱟᱠᱟᱱᱟ᱾ ᱟᱨ ᱟᱞᱮ ᱫᱚ ᱱᱮᱭᱟᱭ ᱫᱚᱨᱠᱟᱨ ᱜᱮ᱾ ᱟᱫᱚ ᱢᱮᱰᱟᱢ, ᱛᱮᱦᱮᱧ ᱡᱟᱦᱟᱸ ᱟᱠᱚᱣᱟᱜ ᱡᱟᱦᱟᱸ ᱰᱮᱴ ᱵᱟᱝᱠᱷᱟᱱ ᱡᱟᱦᱟᱸ ᱛᱟᱹᱨᱤᱠᱷ ᱠᱚ ᱮᱢᱟᱫ ᱯᱮ ᱛᱟᱦᱮᱸᱫ, ᱡᱟᱦᱟᱸ ᱦᱤᱞᱳᱜ ᱛᱮ ᱰᱮᱰ ᱵᱚᱰᱤ ᱨᱮᱱᱟᱜ ᱨᱤᱯᱳᱨᱴ ᱥᱮ ᱟᱭᱢᱟ ᱞᱮᱠᱟᱱᱟᱜ ᱟᱠᱚᱣᱟᱜ ᱠᱟᱹᱢᱤ ᱠᱚ ᱢᱟᱲᱟᱝ ᱥᱮᱫ ᱠᱚ ᱤᱫᱤᱭᱟ, ᱢᱮᱱᱠᱷᱟᱱ ᱡᱟᱦᱟᱸᱭ ᱫᱳᱥᱤ ᱱᱮᱭᱟᱭ ᱪᱮᱫ ᱞᱮᱠᱟ ᱵᱚᱱ ᱧᱟᱢᱟ, ᱡᱟᱦᱟᱸᱭᱟᱜ ᱰᱮᱛᱷ ᱦᱚᱲᱢᱚ ᱪᱮ ᱡᱟᱦᱟᱸᱭ ᱱᱚᱣᱟ ᱫᱤᱥᱚᱢ ᱠᱷᱚᱱᱮ ᱵᱟᱹᱜᱤ ᱟᱠᱟᱫ ᱵᱚᱱᱟ, ᱩᱱᱤᱭᱟᱜ ᱡᱟᱦᱟᱸ ᱱᱮᱭᱟᱭ ᱵᱚᱱ ᱠᱷᱚᱡᱚᱜ ᱠᱟᱱᱟ, ᱱᱚᱣᱟ ᱠᱚ ᱤᱫᱤ ᱠᱟᱛᱮ ᱛᱤᱱᱟᱹᱜ ᱟᱸᱥ ᱯᱮ ᱵᱩᱡᱷᱟᱹᱣᱮᱫᱼᱟ? ᱯᱩᱞᱤᱥ ᱯᱨᱚᱥᱟᱥᱚᱱ ᱛᱤᱱᱟᱹᱜ ᱟᱸᱥ ᱠᱚ ᱮᱢ ᱫᱟᱲᱮᱭᱟᱯᱮ ᱠᱟᱱᱟ ᱥᱮ ᱩᱱᱤ? ᱟᱞᱮ ᱢᱟ, ᱟᱞᱮ ᱪᱟᱞᱟᱣ ᱞᱮᱱᱟ ᱠᱚ ᱛᱤᱱ ᱡᱚᱦᱚᱜ, ᱩᱱ ᱡᱚᱦᱚᱜ ᱦᱚᱸ ᱟᱞᱮ ᱥᱟᱱᱛᱚᱱᱟ ᱜᱮᱠᱚ ᱮᱢᱟᱫ ᱞᱮᱭᱟ᱾ ᱛᱮᱦᱮᱧ ᱞᱮ ᱦᱮᱡ ᱟᱠᱟᱱᱟ, ᱛᱮᱦᱮᱧ ᱦᱚᱸ ᱥᱟᱱᱛᱚᱱᱟ ᱜᱮᱠᱚ ᱮᱢᱟ ᱞᱮ ᱠᱟᱱᱟ᱾ ᱟᱞᱮ ᱢᱟ ᱟᱨᱦᱚᱸ ᱠᱚ ᱢᱮᱛᱟ ᱞᱮ ᱠᱟᱱᱟ, ᱟᱯᱮ ᱡᱩᱫᱤ ᱱᱮᱛᱟ ᱢᱚᱱᱛᱨᱤ ᱥᱟᱞᱟᱜ ᱦᱟᱛ ᱛᱟᱦᱮᱱ ᱛᱟᱯᱮᱭᱟ, ᱛᱟᱦᱚᱞᱮ ᱡᱮ ᱠᱤ ᱟᱯᱮ ᱱᱚᱣᱟ ᱠᱮᱥ ᱥᱚᱞᱵᱷ ᱫᱟᱲᱮᱭᱟᱜ ᱛᱟᱞᱮ, ᱢᱟᱱᱮ ᱠᱮᱥ ᱥᱚᱞᱵᱷᱚᱜ ᱛᱟᱯᱮᱭᱟ᱾ ᱛᱚ ᱟᱞᱮ ᱢᱟ ᱚᱱᱠᱟ ᱨᱮᱸᱜᱮᱡ ᱱᱟᱪᱟᱨ ᱦᱚᱲ, ᱱᱮᱛᱟ ᱢᱚᱱᱛᱨᱤ ᱥᱟᱞᱟᱜ ᱦᱟᱛ ᱵᱟᱛ ᱦᱚᱸ ᱵᱟᱹᱪᱩᱜ ᱛᱟᱞᱮᱭᱟ, ᱛᱟᱦᱚᱞᱮ ᱫᱚ ᱪᱮᱫ ᱟᱞᱮ ᱫᱚ ᱱᱚᱝᱠᱟ ᱜᱮ ᱟᱞᱮ ᱪᱮᱛᱟᱱ ᱨᱮ ᱵᱮᱵᱟᱹᱲᱤᱡ ᱠᱟᱹᱢᱤ ᱦᱩᱭᱩᱜᱼᱟ, ᱟᱨ ᱫᱚ ᱪᱮᱫ ᱱᱮᱭᱟᱭ ᱵᱟᱞᱮ ᱧᱟᱢᱟ? ᱟᱫᱚ ᱢᱮᱰᱟᱢ, ᱛᱮᱦᱮᱧ ᱡᱟᱦᱟᱸ ᱠᱟᱛᱷᱟ ᱵᱤᱱ ᱞᱟᱹᱭᱮᱫ ᱛᱟᱦᱮᱸᱫ, ᱛᱮᱦᱮᱧ ᱛᱷᱟᱱᱟ ᱨᱮ ᱦᱮᱡ ᱠᱟᱛᱮᱫ ᱡᱩᱫᱤ ᱡᱟᱦᱟᱸᱭᱟᱜ ᱡᱷᱟᱹᱞ ᱛᱤ ᱵᱟᱝᱠᱷᱟᱱ ᱡᱟᱦᱟᱸᱭ ᱵᱚᱞᱮ ᱱᱮᱛᱟ ᱢᱚᱱᱛᱨᱤ ᱵᱟᱝᱠᱷᱟᱱ ᱟᱭᱢᱟ ᱥᱟᱞᱟᱜ ᱡᱩᱫᱤ ᱱᱩᱠᱩᱣᱟᱜ ᱛᱤ ᱵᱟᱝ ᱛᱟᱦᱮᱱᱟ, ᱮᱱᱠᱷᱟᱱ ᱥᱟᱹᱜᱟᱹᱭ ᱵᱟᱝ ᱛᱟᱦᱮᱱᱟ, ᱮᱱᱠᱷᱟᱱ ᱩᱱᱠᱩ ᱦᱚᱲᱟᱜ ᱡᱟᱦᱟᱸ ᱟᱹᱭᱫᱟᱹᱨᱤ ᱪᱮ ᱡᱟᱦᱟᱸ ᱥᱚᱢᱟᱱ ᱨᱟᱭᱤᱴᱥ ᱵᱚᱱ ᱞᱟᱹᱭᱮᱜᱼᱟ, ᱪᱮ ᱦᱚᱠ ᱧᱟᱢ, ᱪᱮ ᱛᱮᱦᱮᱧ ᱱᱮᱭᱟᱭ ᱧᱟᱢ, ᱱᱚᱣᱟ ᱡᱤᱱᱤᱥ ᱚᱠᱚᱭ ᱢᱮᱛᱟᱫ ᱵᱤᱱ ᱠᱟᱱᱟ ᱛᱮᱦᱮᱧ? ᱟᱞᱮ ᱡᱮᱛᱮ ᱵᱮᱲᱮ ᱡᱷᱚᱛᱚ ᱚᱸᱰᱮ ᱛᱷᱟᱱᱟ ᱵᱷᱤᱛᱤᱨ ᱞᱮ ᱛᱟᱦᱮᱸ ᱠᱟᱱᱟ᱾ ᱛᱷᱟᱱᱟ ᱵᱷᱤᱛᱤᱨ ᱨᱮᱜᱮ ᱱᱚᱣᱟ ᱢᱤᱫᱴᱟᱝ ᱥᱴᱟᱯ ᱞᱟᱹᱭ ᱠᱮᱜᱼᱟ, ᱡᱩᱫᱤ ᱱᱮᱛᱟ ᱢᱚᱱᱛᱨᱤ ᱥᱟᱞᱟᱜ ᱟᱯᱮᱭᱟᱜ ᱡᱳᱜᱟᱡᱳᱜᱽ ᱛᱟᱦᱮᱱ ᱛᱟᱯᱮᱭᱟ ᱠᱤ ᱪᱤᱱᱦᱟᱹ ᱡᱚᱲᱟ ᱦᱚᱲ ᱛᱟᱦᱮᱱ ᱛᱟᱯᱮᱭᱟ, ᱛᱟᱦᱚᱞᱮ ᱱᱚᱣᱟ ᱠᱮᱥ ᱴᱟ ᱞᱚᱜᱚᱱ ᱞᱚᱜᱚᱱ ᱥᱚᱞᱵᱷᱚᱜ ᱛᱟᱯᱮᱭᱟ ᱢᱮᱱᱛᱮ᱾ ᱟᱞᱮ ᱚᱱᱟ ᱵᱷᱤᱛᱤᱨ ᱨᱮᱜᱮ ᱠᱚ ᱞᱟᱹᱭᱟᱫ ᱞᱮᱭᱟ ᱠᱚ᱾ ᱛᱚ ᱥᱴᱟᱯ ᱵᱷᱤᱛᱤᱨ ᱨᱮᱜᱮ ᱚᱠᱚᱭ ᱪᱚ ᱱᱟᱦᱟᱜ, ᱟᱞᱮ ᱢᱟ ᱩᱱᱟᱹᱜ ᱵᱟᱞᱮ ᱞᱟᱹᱭ ᱫᱟᱲᱮᱭᱟᱜ ᱠᱟᱱᱟ, ᱠᱤᱱᱛᱩ ᱚᱱᱟ ᱵᱷᱤᱛᱤᱨ ᱨᱮᱜᱮ ᱠᱚ ᱞᱟᱹᱭ ᱠᱮᱜᱼᱟ ᱠᱚ᱾ ᱱᱤᱛᱚᱜ ᱵᱚᱱ ᱧᱮᱞᱮᱫ ᱛᱟᱦᱮᱱ ᱡᱟᱦᱟᱸ ᱞᱮᱠᱟ ᱟᱹᱫᱤᱢ ᱠᱚᱣᱟᱜ ᱱᱚᱣᱟ ᱫᱷᱟᱹᱨᱛᱤ ᱨᱮ ᱪᱮ ᱵᱟᱝ ᱡᱮᱜᱮᱛ ᱨᱮ ᱡᱟᱦᱟᱸ ᱛᱤᱱᱟᱹᱜ ᱜᱮ ᱟᱹᱫᱤᱢ ᱢᱮᱱᱟᱜ ᱠᱚᱣᱟ, ᱠᱷᱟᱥ ᱠᱟᱛᱮ ᱵᱚᱱ ᱧᱮᱞ ᱠᱷᱟᱱ ᱴᱨᱟᱭᱤᱵᱽ ᱪᱮᱛᱟᱱ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱪᱮ ᱱᱚᱝᱠᱟᱱᱟᱜ ᱦᱩᱭᱩᱜᱚᱜᱼᱟ, ᱮᱱᱠᱷᱟᱱ ᱩᱱ ᱚᱠᱛᱚ ᱨᱮ ᱡᱮ ᱱᱮᱭᱟᱭ ᱡᱟᱦᱟᱸ ᱵᱚᱱ ᱞᱟᱹᱭᱮᱜᱼᱟ, ᱯᱩᱞᱤᱥ ᱯᱨᱚᱥᱟᱥᱚᱱ ᱠᱚ ᱛᱟᱞᱟ ᱴᱷᱮᱱ ᱠᱷᱚᱱ ᱡᱟᱦᱟᱸ ᱤᱱᱠᱩᱣᱟᱨᱤ ᱠᱚ ᱢᱮᱱ ᱮᱫᱟ ᱟᱨ ᱱᱚᱣᱟ ᱨᱮᱱᱟᱜ ᱡᱟᱦᱟᱸ ᱡᱚᱥ ᱠᱚ ᱞᱟᱹᱭ ᱮᱫᱟ, ᱛᱮᱦᱮᱧ ᱱᱚᱰᱮ ᱠᱷᱚᱱ ᱱᱚᱣᱟ ᱛᱷᱟᱱᱟ ᱢᱤᱴᱤᱝ ᱠᱷᱚᱱ ᱵᱚᱱ ᱵᱟᱲᱟᱭ ᱫᱟᱲᱮᱭᱟᱜ ᱠᱟᱱᱟ, ᱛᱮᱦᱮᱧ ᱡᱟᱦᱟᱸᱭ ᱯᱮᱥᱮᱱᱴ ᱟᱜ ᱪᱚ ᱡᱟᱦᱟᱸᱭ ᱢᱨᱤᱛᱚᱠ ᱠᱚᱜᱼᱟ ᱵᱟᱝᱠᱷᱟᱱ ᱡᱟᱦᱟᱸᱭ ᱜᱚᱡ ᱠᱚᱜᱼᱟ, ᱩᱱᱤᱭᱟᱜ ᱡᱩᱫᱤ ᱡᱟᱦᱟᱸ ᱞᱮᱠᱟᱱ ᱵᱷᱟᱹᱞᱟᱹᱭ ᱵᱚᱱ ᱠᱷᱚᱡᱚᱜᱼᱟ, ᱮᱱᱠᱷᱟᱱ ᱵᱷᱟᱹᱞᱟᱹᱭ ᱵᱚᱱ ᱧᱮᱞᱟ᱾ ᱮᱱᱠᱷᱟᱱ ᱩᱱᱠᱩᱣᱟᱜ ᱡᱤᱱᱤᱥ ᱦᱩᱭᱩᱜ ᱠᱟᱱᱟ ᱱᱚᱣᱟ, ᱡᱩᱫᱤ ᱡᱟᱦᱟᱸᱭ ᱛᱷᱟᱱᱟ ᱥᱮ ᱱᱮᱛᱟ ᱢᱚᱱᱛᱨᱤ ᱥᱟᱞᱟᱜ ᱡᱩᱫᱤ ᱞᱤᱝᱠ ᱵᱟᱝ ᱛᱟᱦᱮᱱ ᱛᱟᱠᱚᱣᱟ, ᱮᱱᱠᱷᱟᱱ ᱩᱱᱠᱩ ᱱᱮᱭᱟᱭ ᱴᱷᱤᱠ ᱥᱮ ᱵᱟᱝ ᱠᱚ ᱧᱟᱢ ᱫᱟᱲᱮᱭᱟᱜᱼᱟ ᱢᱮᱱᱛᱮ ᱛᱮᱦᱮᱧ ᱱᱚᱰᱮ ᱛᱷᱟᱱᱟ ᱚᱫᱷᱤᱠᱟᱨᱤ ᱴᱷᱮᱱ ᱠᱟᱛᱷᱟ ᱵᱚᱱ ᱟᱸᱡᱚᱢᱮᱫ ᱛᱟᱦᱮᱸᱫ᱾ ᱛᱮᱦᱮᱧ ᱥᱟᱱᱟᱢ ᱫᱤᱥᱚᱢ ᱦᱚᱲ ᱠᱚ ᱧᱮᱞ ᱢᱟ ᱱᱚᱣᱟ ᱱᱤᱭᱩᱡᱽ ᱪᱮᱱᱮᱞ ᱛᱮ ᱡᱟᱦᱟᱸ ᱠᱟᱛᱷᱟ ᱯᱮ ᱵᱟᱲᱟᱭᱮᱜᱼᱟ, ᱛᱮᱦᱮᱧ ᱡᱩᱫᱤ ᱱᱚᱝᱠᱟᱱᱟᱜ ᱡᱷᱟᱹᱞ ᱛᱤ ᱪᱮ ᱥᱟᱹᱜᱟᱹᱭ ᱵᱟᱝ ᱛᱟᱦᱮᱱᱟ, ᱮᱱᱠᱷᱟᱱ ᱱᱟᱱᱟ ᱨᱚᱠᱚᱢᱟᱜ ᱮᱴᱠᱮᱴᱚᱬᱮ ᱨᱮ ᱞᱮᱛᱟᱲ ᱵᱚᱱ ᱧᱩᱨᱩᱜᱚᱜᱼᱟ᱾ ᱢᱮᱰᱟᱢ, ᱠᱷᱟᱫᱮ ᱫᱷᱟᱨᱟ ᱠᱟᱛᱷᱟ ᱵᱮᱱ ᱞᱟᱹᱭᱟ, ᱛᱮᱦᱮᱧ ᱪᱮᱫ ᱠᱟᱛᱷᱟ ᱠᱚ ᱢᱮᱱᱮᱫ ᱛᱮ ᱪᱮᱫ ᱠᱚ ᱵᱮᱱ ᱜᱟᱞᱚᱪ ᱠᱮᱜᱼᱟ? ᱛᱮᱦᱮᱧ ᱠᱚ ᱞᱟᱹᱭᱮᱫ ᱛᱟᱦᱮᱱ ᱵᱟᱝᱟ ᱡᱮ ᱚᱸᱰᱮ ᱫᱚ ᱥᱟᱱᱛᱟᱲ ᱛᱮ ᱵᱟᱯᱮ ᱨᱚᱲ ᱫᱟᱲᱮᱭᱟᱜᱼᱟ, ᱳᱰᱤᱭᱟ ᱛᱮ ᱱᱟᱯᱮ ᱨᱚᱲ ᱫᱟᱲᱮᱭᱟᱜᱼᱟ, ᱳᱰᱤᱭᱟ ᱵᱷᱟᱥᱟ ᱠᱟᱱᱟ, ᱳᱰᱤᱭᱟ ᱛᱮᱯᱮ ᱨᱚᱲ ᱫᱟᱲᱮᱭᱟᱜᱼᱟ᱾ ᱟᱞᱮ ᱞᱮ ᱞᱟᱹᱭᱟ ᱡᱩᱫᱤ ᱚᱥᱤᱠᱠᱷᱤᱛᱟ ᱜᱮᱭᱟ ᱩᱱᱤ, ᱛᱟᱦᱚᱞᱮ ᱱᱤᱭᱟᱹ ᱤᱭᱟᱹ ᱵᱟᱭ ᱚᱵᱷᱤᱡᱳᱜᱽ ᱫᱟᱲᱮᱭᱟᱜᱼᱟ, ᱚᱵᱷᱤᱡᱳᱜᱽ ᱜᱮ ᱱᱚᱣᱟ ᱥᱟᱱᱛᱟᱲ ᱛᱮ, ᱩᱱᱤ ᱢᱟ ᱫᱤᱠᱩ ᱛᱮ ᱢᱟ ᱵᱟᱭ ᱨᱚᱲ ᱫᱟᱲᱮᱭᱟᱜᱼᱟ, ᱛᱟᱦᱚᱞᱮ ᱚᱵᱷᱤᱡᱳᱜᱽ ᱜᱮ ᱩᱱᱤ ᱫᱚ ᱵᱟᱭ ᱚᱵᱷᱤᱡᱳᱜᱽ ᱫᱟ, ᱛᱟᱦᱚᱞᱮ ᱩᱱᱤ ᱫᱚ ᱱᱤᱫᱷᱟᱹᱱ ᱨᱮᱜᱮ ᱛᱟᱦᱮᱱᱟ, ᱡᱮᱢᱚᱱ ᱛᱷᱟᱹᱭᱟᱹ ᱨᱮᱜᱮ ᱵᱚ ᱫᱚᱦᱚᱭᱮᱭᱟ ᱩᱱᱤ ᱫᱚ᱾ ᱦᱚᱲ ᱞᱮᱠᱟ ᱦᱚᱲ ᱵᱟᱵᱚ ᱢᱟᱱᱟᱣᱮᱭᱟ᱾ ᱟᱠᱚᱣᱟᱜ ᱦᱤᱥᱟᱹᱵ ᱛᱮ ᱚᱱᱠᱟ ᱠᱟᱛᱷᱟ ᱠᱚ ᱢᱮᱱᱮᱜᱼᱟ᱾ ᱞᱟᱹᱭᱮᱜᱼᱟ ᱡᱮ ᱟᱞᱮ ᱫᱚ ᱥᱟᱱᱛᱟᱲ ᱦᱚᱲ ᱠᱟᱱᱟ ᱯᱮ, ᱫᱤᱠᱩ ᱛᱮᱜᱮ ᱨᱚᱲ ᱯᱮ, ᱱᱮᱛᱟᱨ ᱫᱚ ᱟᱹᱰᱤ ᱥᱤᱠᱠᱷᱤᱛ ᱡᱩᱜᱽ᱾ ᱡᱩᱫᱤ ᱩᱱᱤ ᱚᱥᱤᱠᱠᱷᱤᱛᱟ ᱜᱮᱭᱟ, ᱚ ᱟ ᱜᱮ ᱵᱟᱭ ᱵᱟᱲᱟᱭᱟ, ᱳᱰᱤᱭᱟ ᱛᱮ ᱪᱮᱫ ᱞᱮᱠᱟᱭ ᱨᱚᱲᱟ? ᱟᱨ ᱟᱹᱫᱤᱵᱟᱹᱥᱤ ᱮᱨᱤᱭᱟ ᱨᱮᱜᱮ ᱦᱟᱨᱟ ᱟᱠᱟᱱᱟ, ᱩᱱᱤ ᱪᱮᱫ ᱞᱮᱠᱟᱛᱮ ᱳᱰᱤᱭᱟ ᱨᱚᱲᱮ ᱪᱮᱫ ᱫᱟᱲᱮᱭᱟᱜᱼᱟ? ᱛᱟᱦᱚᱞᱮ ᱩᱱᱤ ᱫᱚ ᱚᱵᱷᱤᱡᱳᱜᱽ ᱵᱟᱭ ᱫᱟᱲᱮᱭᱟᱜᱼᱟ ᱛᱷᱟᱱᱟ ᱨᱮ᱾ ᱡᱟᱦᱟᱸ ᱠᱷᱚᱱ ᱠᱷᱚᱵᱚᱨ ᱵᱚᱱ ᱧᱮᱞᱮᱫ ᱛᱟᱦᱮᱸᱫ, ᱡᱟᱦᱟᱸ ᱵᱷᱚᱸᱡᱽ ᱫᱤᱥᱚᱢ ᱠᱷᱚᱱ, ᱡᱟᱦᱟᱸ ᱡᱷᱟᱨᱯᱩᱠᱷᱩᱨᱤᱭᱟᱹ ᱛᱷᱟᱱᱟ ᱠᱷᱚᱱ, ᱛᱮᱦᱮᱧ ᱢᱤᱫᱴᱟᱝ ᱱᱚᱝᱠᱟᱱ ᱪᱤᱛᱟᱹᱨ, ᱟᱹᱰᱤ ᱦᱟᱦᱟᱲᱟ ᱪᱤᱛᱟᱹᱨ ᱵᱚᱱ ᱧᱮᱞᱮᱫᱼᱟ, ᱡᱟᱦᱟᱸ ᱨᱮ ᱛᱮᱦᱮᱧ ᱥᱟᱱᱛᱟᱲᱤ ᱵᱷᱟᱥᱟ 8 ᱥᱤᱰᱩᱞ ᱛᱟᱭᱚᱢ ᱦᱚᱸ ᱛᱮᱦᱮᱧ ᱱᱤᱛ ᱫᱷᱟᱹᱨᱤᱡ ᱦᱚᱸ ᱱᱚᱰᱮᱱ ᱠᱚ ᱯᱨᱚᱥᱟᱥᱚᱱᱤᱠ ᱚᱫᱷᱤᱠᱟᱨᱤ ᱪᱮ ᱛᱷᱟᱱᱟ ᱵᱟᱹᱵᱩ ᱠᱚ ᱥᱟᱱᱛᱟᱲ ᱨᱚᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱡᱟᱦᱟᱸᱛᱮ ᱟᱹᱰᱤ ᱦᱟᱦᱟᱲᱟ᱾ ᱥᱟᱱᱟᱢ ᱫᱤᱥᱚᱢ ᱦᱚᱲ ᱯᱮ ᱧᱮᱞ ᱫᱟᱲᱮᱭᱟᱜ ᱠᱟᱱᱟ, ᱛᱮᱦᱮᱧ ᱡᱩᱫᱤ ᱥᱟᱱᱛᱟᱲ ᱛᱮ ᱢᱤᱫ ᱦᱚᱲᱮ ᱨᱚᱲᱟ, ᱱᱚᱣᱟ ᱦᱚᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱥᱤᱰᱩᱞ ᱮᱨᱤᱭᱟ ᱨᱮ ᱡᱟᱦᱟᱸᱭ ᱡᱚᱵ ᱮᱜᱼᱟ, ᱵᱟᱝᱠᱷᱟᱱ ᱪᱟᱹᱠᱨᱤᱭᱮᱜᱼᱟ, ᱵᱟᱝᱠᱷᱟᱱ ᱛᱮᱦᱮᱧ ᱯᱨᱚᱥᱟᱥᱚᱱᱤᱠ ᱚᱫᱷᱤᱠᱟᱨ ᱛᱮᱦᱮᱧ ᱱᱚᱰᱮ ᱠᱚ ᱦᱚᱲ ᱥᱮᱵᱟ ᱞᱟᱹᱜᱤᱫ ᱛᱮ ᱡᱟᱦᱟᱸ ᱫᱟᱣ ᱠᱚ ᱧᱟᱢ ᱟᱠᱟᱫᱟ, ᱠᱟᱹᱢᱤ ᱠᱟᱱᱟ ᱠᱚ, ᱜᱚᱵᱷᱢᱮᱱᱴ ᱱᱚᱣᱟ ᱵᱟᱠᱷᱨᱟ ᱛᱮ ᱥᱮᱞᱟᱨᱤ ᱛᱟᱱᱠᱷᱟ ᱮᱢᱟ ᱠᱚ ᱠᱟᱱᱟ, ᱛᱮᱦᱮᱧ ᱥᱟᱱᱛᱟᱲᱤ ᱠᱟᱛᱷᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱠᱤ ᱢᱚᱭᱩᱨᱵᱷᱚᱸᱡᱽ ᱢᱤᱫᱴᱟᱝ ᱱᱚᱝᱠᱟᱱ ᱮᱨᱤᱭᱟ ᱠᱟᱱᱟ, ᱡᱟᱦᱟᱸ ᱯᱷᱤᱯᱛᱷ ᱥᱤᱰᱩᱞ ᱮᱨᱤᱭᱟ ᱨᱮᱱᱟᱜ ᱠᱟᱱᱟ, ᱡᱟᱦᱟᱸ ᱠᱤ ᱨᱤᱡᱚᱱᱟᱞ ᱞᱮᱝᱜᱩᱭᱮᱡᱽ ᱞᱮᱠᱟᱛᱮ ᱛᱮᱦᱮᱧ ᱚᱥᱴᱚᱢ ᱚᱱᱩᱥᱩᱪᱤ ᱨᱮ ᱧᱟᱢ ᱛᱟᱭᱚᱢ ᱱᱚᱣᱟ ᱥᱟᱱᱛᱟᱲᱤ ᱵᱷᱟᱥᱟ ᱫᱚ ᱢᱤᱫᱴᱟᱝ ᱵᱷᱟᱨᱚᱛᱤᱭᱚ ᱵᱷᱟᱥᱟ ᱞᱮᱠᱟᱛᱮ ᱥᱮᱞᱮᱫ ᱟᱠᱟᱱᱟ᱾ ᱮᱱᱦᱚᱸ ᱛᱮᱦᱮᱧ ᱱᱚᱰᱮ ᱠᱚᱨᱛᱨᱤᱯᱚᱠᱠᱷᱚ ᱠᱚ ᱞᱟᱹᱭᱮᱫ ᱛᱟᱦᱮᱸᱫ ᱡᱮ ᱥᱟᱱᱛᱟᱲᱤ ᱵᱷᱟᱥᱟ ᱛᱮ ᱟᱞᱮ ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱚᱠᱟ ᱞᱮᱠᱟᱱᱟᱜ ᱠᱚᱨᱛᱨᱤᱯᱚᱠᱠᱷᱚ ᱱᱚᱣᱟ ᱵᱮᱵᱚᱥᱛᱷᱟ ᱪᱮ ᱥᱤᱥᱴᱮᱢ ᱛᱟᱞᱟ ᱛᱮᱵᱚᱱ ᱧᱮᱞᱟ, ᱛᱚ ᱛᱮᱦᱮᱧ ᱥᱟᱱᱟᱢ ᱫᱤᱥᱚᱢ ᱦᱚᱲ ᱯᱮ ᱧᱮᱞᱮᱫ ᱛᱟᱦᱮᱸᱫ, ᱡᱩᱫᱤ ᱡᱟᱦᱟᱸᱭ ᱥᱟᱱᱛᱟᱲᱤ ᱛᱮ ᱨᱚᱲᱟᱭ, ᱮᱱᱠᱷᱟᱱ ᱩᱱᱤᱭᱟᱜ ᱨᱚᱲ ᱫᱚ ᱵᱟᱝ ᱠᱚ ᱵᱩᱡᱷᱟᱹᱣ ᱫᱟᱲᱮᱭᱟᱜᱼᱟ᱾ ᱡᱟᱦᱟᱸᱛᱮ ᱛᱮᱦᱮᱧ ᱨᱟᱥᱴᱨᱚᱯᱚᱛᱤ ᱫᱨᱚᱯᱚᱫᱤ ᱢᱩᱨᱢᱩ ᱡᱟᱦᱟᱸᱭ ᱱᱚᱣᱟ ᱥᱟᱱᱛᱟᱲ ᱜᱟᱫᱮᱞ ᱠᱷᱚᱱᱮ ᱪᱟᱞᱟᱣ ᱟᱠᱟᱱᱟ, ᱚᱸᱰᱮ ᱜᱮ ᱛᱮᱦᱮᱧ ᱟᱠᱚᱨᱤᱱ ᱡᱟᱦᱟᱸ ᱛᱤᱱᱟᱹᱜ ᱥᱮᱵᱚᱠ ᱠᱚ ᱵᱟᱝᱠᱷᱟᱱ ᱛᱮᱦᱮᱧ ᱟᱵᱚ ᱠᱚ ᱥᱮᱵᱟ ᱞᱟᱹᱜᱤᱫ ᱯᱨᱚᱥᱟᱥᱚᱱᱤᱠ ᱚᱫᱷᱤᱠᱟᱨ ᱟᱵᱚ ᱠᱚ ᱡᱚᱜᱟᱣ ᱟᱠᱟᱫ ᱵᱚᱱᱟ, ᱡᱮ ᱛᱮᱦᱮᱧ ᱟᱹᱫᱤᱵᱟᱹᱥᱤ ᱠᱚ ᱟᱨ ᱵᱟᱝ ᱥᱟᱱᱟᱢ ᱱᱚᱰᱮ ᱟᱹᱫᱤᱢ ᱠᱚ ᱡᱟᱦᱟᱸ ᱢᱮᱱᱟᱜ ᱠᱚᱣᱟ ᱟᱨ ᱱᱚᱣᱟ ᱮᱨᱤᱭᱟ ᱨᱮ ᱡᱟᱦᱟᱸᱭ ᱠᱚ ᱵᱚᱥᱚᱵᱟᱥᱮᱜᱼᱟ ᱵᱟᱝᱠᱷᱟᱱ ᱛᱟᱦᱮᱱ ᱠᱟᱱᱟ ᱠᱚ, ᱩᱱᱠᱩ ᱠᱚᱣᱟᱜ ᱵᱷᱟᱹᱞᱟᱹᱭ ᱧᱮᱞ ᱟᱨ ᱪᱮ ᱱᱟᱯᱟᱭ ᱨᱮᱠᱚ ᱛᱟᱦᱮᱱ ᱵᱟᱠᱷᱨᱟ ᱛᱮᱦᱮᱧ ᱥᱟᱱᱟᱢ ᱫᱤᱥᱚᱢ ᱦᱚᱲ ᱵᱚᱱ ᱠᱚ ᱩᱯᱠᱟᱹᱨᱚᱜᱼᱟ᱾ ᱟᱫᱚ ᱛᱮᱦᱮᱧ ᱱᱚᱝᱠᱟᱱᱟᱜ ᱦᱟᱦᱟᱲᱟ, ᱟᱹᱰᱤ ᱦᱟᱦᱟᱲᱟ ᱵᱩᱡᱷᱟᱹᱜ ᱠᱟᱱᱟ᱾ ᱛᱮᱦᱮᱧ ᱱᱚᱣᱟ ᱫᱤᱥᱚᱢ ᱠᱚ ᱨᱟᱥᱴᱨᱚᱯᱚᱛᱤ ᱢᱤᱫᱴᱟᱝ ᱵᱮᱱᱟᱣ ᱠᱟᱱᱟ, ᱥᱚᱨᱵᱳᱪᱪᱚ ᱪᱮᱛᱟᱱ ᱨᱮ ᱢᱮᱱᱟᱭᱟ ᱨᱟᱥᱴᱨᱚᱯᱚᱛᱤ, ᱡᱟᱦᱟᱸᱭ ᱠᱤ ᱫᱨᱚᱯᱚᱫᱤ ᱢᱩᱨᱢᱩ, ᱡᱟᱦᱟᱸᱭ ᱟᱹᱫᱤᱵᱟᱹᱥᱤ ᱠᱟᱱᱟᱭ᱾ ᱛᱮᱦᱮᱧ ᱟᱹᱫᱤᱵᱟᱹᱥᱤ ᱛᱮᱦᱮᱧ ᱛᱷᱟᱱᱟ ᱯᱨᱚᱥᱟᱥᱚᱱᱤᱠ ᱚᱫᱷᱤᱠᱟᱨᱤ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱱᱚᱣᱟ ᱟᱹᱰᱤ ᱦᱟᱦᱟᱲᱟ ᱨᱮᱱᱟᱜ ᱠᱟᱛᱷᱟ ᱠᱟᱱᱟ᱾ ᱟᱫᱚ ᱟᱹᱰᱤ ᱞᱟᱜᱮ, ᱢᱮᱰᱟᱢ, ᱠᱟᱹᱴᱤᱡ ᱠᱷᱟᱴᱚ ᱫᱷᱟᱨᱟ ᱵᱤᱱ ᱞᱟᱹᱭᱟ ᱢᱟᱥᱮ, ᱟᱫᱚ ᱪᱮᱫ ᱠᱚᱠᱚ ᱢᱮᱱ ᱠᱮᱜᱼᱟ ᱚᱱᱟ ᱛᱟᱭᱚᱢ? ᱟᱫᱚ ᱪᱮᱫ ᱦᱚᱸ ᱵᱟᱠᱚ ᱢᱮᱱ ᱞᱮᱜᱼᱟ᱾ ᱚᱱᱟ ᱯᱚᱨᱮ ᱫᱚ ᱟᱹᱞᱤᱧ ᱞᱤᱧ ᱢᱮᱛᱟᱜ ᱠᱚᱣᱟ, ᱪᱮᱫᱟᱜ ᱢᱤᱫ ᱦᱚᱲ ᱡᱩᱫᱤ ᱢᱩᱨᱩᱠ ᱜᱮᱭᱟᱭ, ᱩᱱᱤ ᱫᱚ ᱟᱯᱮ ᱪᱮᱛᱟᱱ ᱨᱮ ᱵᱟᱭ ᱚᱵᱷᱤᱡᱳᱜᱽ ᱫᱟᱲᱮᱭᱟᱜᱼᱟ, ᱵᱟᱭ ᱦᱮᱡ ᱫᱟᱲᱮᱭᱟᱜᱼᱟ ᱦᱮᱡ ᱦᱚᱸ, ᱟᱨ ᱟᱡᱟᱜ ᱠᱟᱛᱷᱟ ᱫᱚ ᱟᱸᱡᱚᱢ ᱦᱚᱸ ᱵᱟᱯᱮ ᱟᱸᱡᱚᱢᱟ᱾ ᱟᱫᱚ ᱪᱮᱫ ᱦᱚᱸ ᱵᱟᱠᱚ ᱢᱮᱱ ᱞᱮᱜᱼᱟ ᱚᱱᱟ ᱯᱚᱨᱮ ᱫᱚ᱾ ᱡᱩᱫᱤ ᱱᱚᱝᱠᱟ ᱜᱮ ᱛᱮᱦᱮᱧ ᱯᱩᱞᱤᱥ ᱚᱫᱷᱤᱠᱟᱨᱤ ᱡᱟᱦᱟᱸ ᱞᱮᱠᱟ ᱠᱟᱛᱷᱟ ᱠᱚ ᱫᱚᱦᱚ ᱞᱮᱜᱼᱟ, ᱱᱚᱣᱟ ᱠᱟᱛᱷᱟ ᱵᱟᱝ ᱠᱚ ᱯᱩᱨᱩᱱᱟ, ᱮᱱᱠᱷᱟᱱ ᱦᱤᱡᱩᱜ ᱠᱟᱱ ᱫᱤᱱ ᱨᱮ ᱚᱠᱟ ᱞᱮᱠᱟᱱ ᱥᱴᱮᱯ ᱯᱮ ᱤᱫᱤᱭᱟ? ᱦᱤᱡᱩᱜ ᱠᱟᱱ ᱫᱤᱱ ᱨᱮ ᱱᱩᱠᱩ ᱢᱟ ᱱᱤᱛᱚᱜ ᱡᱟᱦᱟᱸ ᱞᱮᱠᱟ ᱠᱚ ᱞᱟᱹᱭ ᱠᱟᱫᱟ ᱡᱮ ᱟᱠᱚ 7 ᱫᱤᱱ ᱵᱷᱤᱛᱤᱨ ᱨᱮ ᱪᱮ ᱛᱮᱦᱮᱧ 15 ᱫᱤᱱ ᱵᱷᱤᱛᱤᱨ ᱨᱮ ᱟᱯᱮ ᱰᱮᱰ ᱵᱚᱰᱤ ᱨᱮᱱᱟᱜ ᱨᱤᱯᱳᱨᱴ ᱪᱮ ᱟᱭᱢᱟ ᱨᱚᱠᱚᱢᱟᱜ ᱨᱤᱯᱳᱨᱴ ᱠᱟᱞᱮᱠᱥᱚᱱ ᱠᱟᱛᱮ ᱠᱚ ᱮᱢᱟ ᱯᱮᱭᱟ᱾ ᱢᱮᱰᱟᱢ, ᱟᱨ ᱚᱠᱚᱭ ᱯᱮ ᱞᱟᱹᱭ? 5 ᱫᱤᱱ, 7 ᱫᱤᱱ ᱵᱷᱤᱛᱤᱨ ᱛᱮ ᱟᱯᱮ ᱱᱚᱣᱟ ᱨᱮᱱᱟᱜ ᱨᱤᱯᱳᱨᱴ ᱠᱚ ᱮᱢᱟ ᱯᱮᱭᱟ᱾ 7 ᱫᱤᱱ ᱵᱷᱤᱛᱤᱨ ᱛᱮ ᱨᱮᱦᱚᱸ ᱱᱤᱛ ᱫᱷᱟᱹᱨᱤᱡ ᱦᱚᱸ ᱱᱚᱣᱟ ᱨᱤᱯᱳᱨᱴ ᱵᱟᱝ ᱠᱚ ᱮᱢᱟ ᱟᱠᱟᱫ ᱯᱮᱭᱟ᱾ ᱡᱟᱦᱟᱸ ᱞᱮᱠᱟ ᱛᱮᱦᱮᱧ ᱮᱲᱮ ᱛᱟᱭᱚᱢ ᱮᱲᱮ ᱛᱟᱭᱚᱢ, ᱯᱨᱚᱛᱤᱥᱨᱩᱛᱤ ᱛᱟᱭᱚᱢ ᱯᱨᱚᱛᱤᱥᱨᱩᱛᱤ ᱠᱚ ᱮᱢ ᱤᱫᱤᱜ ᱠᱟᱱᱟ, ᱮᱱᱦᱚᱸ ᱱᱤᱛ ᱫᱷᱟᱹᱨᱤᱡ ᱦᱚᱸ ᱟᱯᱮ ᱱᱮᱭᱟᱭ ᱟᱹᱣᱨᱤ ᱯᱮ ᱧᱟᱢᱟ ᱪᱮ ᱛᱮᱦᱮᱧ ᱚᱱᱟ ᱨᱮᱱᱟᱜ ᱯᱳᱥᱴᱢᱚᱨᱴᱚᱢ ᱨᱤᱯᱳᱨᱴ ᱟᱹᱣᱨᱤ ᱦᱤᱡᱩᱜᱚᱜ ᱜᱮᱭᱟ᱾ ᱱᱚᱣᱟ ᱠᱚᱛᱮ ᱡᱩᱫᱤ ᱟᱜᱟᱢ ᱫᱟᱨᱟᱢ ᱟᱠᱚ ᱡᱟᱦᱟᱸ 15 ᱫᱤᱱ ᱠᱚ ᱞᱟᱹᱭ ᱟᱠᱟᱫ ᱯᱮᱭᱟ, 15 ᱫᱤᱱ ᱵᱷᱤᱛᱤᱨ ᱡᱩᱫᱤ ᱱᱚᱝᱠᱟ ᱨᱤᱯᱳᱨᱴ ᱵᱟᱝ ᱠᱚ ᱮᱢᱟ, ᱮᱱᱠᱷᱟᱱ ᱟᱯᱮ ᱚᱠᱟ ᱞᱮᱠᱟᱱᱟᱜ ᱥᱴᱮᱯ ᱪᱮ ᱚᱠᱟ ᱞᱮᱠᱟᱱᱟᱜ ᱯᱚᱫᱚᱢ ᱯᱮ ᱢᱟᱦᱟᱭᱟ ᱢᱮᱱᱛᱮ ᱯᱮ ᱞᱟᱹᱭ ᱮᱫᱟ? ᱟᱞᱮ ᱦᱚᱸ ᱟᱠᱚᱣᱟᱜ ᱞᱟᱹᱭ ᱚᱱᱩᱡᱟᱭᱤ, ᱡᱮᱦᱮᱛᱩ ᱯᱳᱥᱴᱢᱚᱨᱴᱚᱢ ᱨᱤᱯᱳᱨᱴ ᱩᱱᱟᱹᱜ ᱞᱚᱜᱚᱱ ᱵᱟᱭ ᱦᱤᱡᱩᱜᱼᱟ, ᱛᱚ ᱟᱠᱚᱣᱟᱜ ᱠᱟᱛᱷᱟ ᱛᱚ ᱢᱮᱰᱤᱠᱮᱞ ᱨᱤᱯᱳᱨᱴ ᱟᱞᱮ ᱦᱚᱸᱞᱮ ᱛᱟᱺᱜᱤᱭᱟ 15 ᱫᱤᱱ᱾ 15 ᱫᱤᱱ ᱵᱷᱤᱛᱨᱤ ᱨᱮ ᱡᱩᱫᱤ ᱵᱟᱭ ᱦᱤᱡᱩᱜᱼᱟ, ᱛᱟᱦᱚᱞᱮ ᱟᱞᱮ ᱟᱜᱟᱢ ᱫᱤᱱ ᱨᱮ ᱱᱚᱣᱟ ᱪᱷᱚᱠᱚ ᱜᱮᱞᱮ ᱮᱥᱮᱫᱟ᱾ ᱯᱩᱨᱟᱹ ᱟᱞᱮ ᱢᱤᱥᱚᱱ ᱥᱚᱠᱛᱤ ᱨᱮᱱ ᱡᱮᱛᱠᱤ ᱜᱮ ᱢᱚᱦᱤᱞᱟ ᱢᱮᱱᱟᱜ ᱠᱚᱣᱟ, ᱡᱷᱚᱛᱚ ᱞᱮ ᱯᱷᱳᱱ ᱟᱠᱚᱣᱟ, ᱯᱷᱳᱱ ᱠᱟᱛᱮ ᱱᱚᱣᱟ ᱪᱷᱚᱠᱚ ᱞᱮ ᱮᱥᱮᱫᱟ, ᱮᱥᱮᱫ ᱯᱩᱨᱟᱹ ᱴᱟᱴᱟ ᱨᱟᱭᱨᱚᱝᱯᱩᱨ ᱡᱮᱛᱠᱤ ᱵᱤ ᱠᱟᱱᱮᱠᱥᱚᱱ ᱱᱚᱰᱮ ᱞᱮ ᱮᱥᱮᱫ ᱞᱮᱠᱷᱟᱱ ᱚᱠᱟ ᱥᱮᱱ ᱦᱚᱸ ᱜᱟᱹᱰᱤ ᱵᱟᱭ, ᱜᱚᱴᱟ ᱜᱟᱹᱰᱤ ᱞᱮ ᱵᱚᱱᱫᱟ᱾ ᱫᱮᱠᱷᱤᱵᱟ ᱠᱚᱞᱮᱠᱴᱚᱨ ᱠᱚ ᱟᱨ ᱚᱠᱟ ᱰᱤᱮᱥᱯᱤ ᱥᱮ ᱮᱥᱯᱤ ᱠᱚ ᱥᱮ ᱪᱤᱞᱤ ᱠᱚ ᱦᱤᱡᱩᱜ ᱠᱟᱱᱟ ᱠᱚ ᱥᱮ ᱵᱟᱝᱟ, ᱟᱨ ᱟᱞᱮ ᱱᱮᱭᱟᱭ ᱠᱚ ᱮᱢᱟᱞᱮ ᱠᱟᱱᱟ ᱥᱮ ᱱᱟᱜ ᱵᱟᱝᱟ, ᱟᱞᱮ ᱩᱱ ᱡᱚᱦᱚᱜ ᱞᱮ ᱵᱩᱡᱷᱟᱹᱣᱟ᱾ ᱟᱞᱮ ᱱᱮᱭᱟᱭ ᱫᱚᱨᱠᱟᱨ᱾ ᱛᱮᱦᱮᱧ ᱵᱚᱱ ᱧᱮᱞᱮᱫ ᱛᱟᱦᱮᱸᱫ ᱡᱟᱦᱟᱸ ᱵᱟᱞᱮ ᱥᱟᱠᱟᱢ ᱨᱮ ᱥᱟᱱᱟᱢ ᱟᱹᱫᱤᱢ ᱠᱚᱣᱟᱜ ᱱᱤᱭᱩᱡᱽ᱾ ᱛᱮᱦᱮᱧ ᱟᱹᱫᱤᱢ ᱛᱟᱞᱟᱨᱮ ᱟᱭᱢᱟ ᱨᱚᱠᱚᱢᱟᱜ ᱮᱴᱠᱮᱴᱚᱬᱮ ᱢᱟ ᱢᱮᱱᱟᱜ ᱟᱠᱟᱫ ᱜᱮᱭᱟ, ᱦᱮᱸ, ᱮᱱᱦᱚᱸ ᱛᱮᱦᱮᱧ ᱱᱚᱝᱠᱟᱱᱟᱜ ᱠᱟᱛᱷᱟ ᱠᱚ ᱫᱚᱦᱚᱭᱮᱫᱟ, ᱡᱩᱫᱤ ᱦᱤᱡᱩᱜ ᱠᱟᱱ ᱫᱤᱱ ᱨᱮ ᱱᱚᱣᱟ 15 ᱛᱟᱹᱨᱤᱠᱷ ᱪᱮ 15 ᱫᱤᱱ ᱵᱷᱤᱛᱤᱨ ᱨᱮ ᱱᱚᱝᱠᱟᱱᱟᱜ ᱯᱨᱚᱥᱟᱥᱚᱱᱤᱠ ᱚᱫᱷᱤᱠᱟᱨ ᱱᱟᱯᱟᱭ ᱥᱴᱮᱯ ᱵᱟᱝ ᱮ ᱤᱫᱤᱭᱟ, ᱮᱱᱠᱷᱟᱱ ᱨᱚᱲ ᱡᱟᱸᱜᱮ ᱨᱮᱱᱟᱜ ᱢᱤᱫ ᱰᱟᱦᱟᱨ ᱡᱟᱸᱜᱮ ᱨᱮᱱᱟᱜ ᱠᱟᱛᱷᱟ ᱦᱚᱸᱠᱚ ᱞᱟᱹᱭ ᱥᱚᱫᱚᱨ ᱟᱠᱟᱫᱼᱟ᱾ ᱫᱩᱨᱜᱟ ᱯᱨᱚᱥᱟᱫᱽ ᱢᱩᱨᱢᱩ, ᱟᱹᱞᱤᱧ ᱢᱟᱨᱮ ᱪᱮᱭᱟᱨᱢᱮᱱ ᱥᱟᱨᱥᱠᱚᱬᱟ ᱵᱞᱚᱠ᱾ ᱟᱫᱚ ᱜᱚᱢᱠᱮ, ᱛᱮᱦᱮᱧ ᱱᱚᱣᱟ ᱛᱷᱟᱱᱟ ᱥᱟᱢᱱᱟ ᱨᱮ ᱪᱮ ᱛᱷᱟᱱᱟ ᱵᱷᱤᱛᱤᱨ ᱨᱮ ᱟᱹᱰᱤ ᱜᱟᱫᱮᱞ ᱵᱚᱱ ᱧᱮᱞᱮᱫ ᱠᱚ ᱛᱟᱦᱮᱱᱟ, ᱟᱫᱚ ᱪᱮᱫᱟᱜ ᱱᱚᱝᱠᱟ ᱵᱷᱤᱲ ᱦᱩᱭᱩᱜ ᱠᱟᱱᱟ? ᱪᱮᱫ ᱵᱟᱠᱷᱨᱟ ᱱᱟᱦᱟᱜ ᱱᱚᱰᱮ ᱛᱮᱦᱮᱧ ᱟᱹᱰᱤ ᱥᱟᱸᱜᱮ ᱵᱚᱱ ᱡᱟᱣᱨᱟ ᱞᱮᱱᱟ? ᱪᱮᱫ ᱰᱤᱢᱟᱱᱰ ᱠᱚ ᱛᱟᱦᱮᱸ ᱠᱟᱱᱟ ᱥᱮ ᱪᱮᱫ ᱠᱚᱢᱯᱞᱮᱱ ᱠᱚ ᱛᱟᱦᱮᱸ ᱠᱟᱱᱟ? ᱵᱟᱝ, ᱠᱚᱢᱯᱞᱮᱱ ᱱᱚᱣᱟ ᱦᱩᱭᱩᱜ ᱠᱟᱱᱟ, ᱡᱚᱲᱟᱡᱟᱢ ᱨᱮᱱ ᱡᱟᱦᱟᱸ ᱟᱵᱚᱨᱮᱱ ᱥᱟᱱᱟᱢ ᱟᱹᱛᱩ ᱦᱚᱲ ᱠᱚ ᱦᱮᱡ ᱟᱠᱟᱱᱟ, ᱟᱭᱳ ᱠᱚ, ᱢᱟᱹᱭ ᱠᱚ, ᱫᱟᱹᱭ ᱠᱚ, ᱵᱟᱵᱟ ᱠᱚ ᱟᱨ ᱵᱚᱭᱦᱟ ᱠᱚ, ᱩᱱᱠᱩᱣᱟᱜ ᱠᱚᱢᱯᱞᱮᱱ ᱫᱚ ᱠᱚᱢᱯᱞᱮᱱ ᱫᱚ ᱵᱟᱝ ᱠᱟᱱᱟ, ᱦᱚᱠ ᱠᱟᱱᱟ ᱱᱚᱣᱟ ᱫᱚ, ᱡᱮ ᱪᱟᱞᱟᱣᱮᱱ 7 ᱫᱤᱱ ᱦᱩᱭᱱᱟ, ᱛᱮᱦᱮᱧ 7-8 ᱫᱤᱱ ᱦᱩᱭᱩᱜ ᱠᱟᱱᱟ, ᱚᱱᱟ 8 ᱫᱤᱱ ᱦᱩᱭᱩᱜ ᱠᱟᱱᱟ, ᱡᱩᱨᱠᱤ ᱨᱤᱱᱤᱡ ᱢᱤᱫᱴᱟᱝ ᱠᱩᱲᱤ ᱢᱟᱹᱭ ᱜᱤᱫᱽᱨᱟᱹ ᱡᱚᱲᱟᱡᱟᱢ ᱨᱮ ᱩᱱᱤ ᱫᱚᱠᱚ ᱚᱠᱟ ᱢᱟᱫᱽᱫᱷᱚᱢ ᱛᱮᱠᱚ ᱜᱚᱡ ᱟᱠᱟᱫᱮᱭᱟ ᱥᱮᱠᱚ ᱪᱤᱠᱟᱹ ᱟᱠᱟᱫᱮᱭᱟ, ᱯᱩᱞᱤᱥᱟᱜ ᱢᱤᱫᱴᱟᱝ ᱯᱨᱟᱛᱷᱚᱢᱤᱠ ᱤᱱᱠᱩᱣᱟᱨᱤ ᱢᱮᱱᱟᱜᱼᱟ᱾ ᱚᱱᱟ ᱤᱱᱠᱩᱣᱟᱨᱤ ᱨᱮ ᱱᱩᱠᱩ ᱚᱱᱟ ᱟᱠᱚ ᱥᱚᱱᱛᱩᱥᱴᱚ ᱵᱟᱝ ᱠᱟᱱᱟ ᱠᱚ, ᱠᱤᱝᱵᱟ ᱤᱱᱠᱩᱣᱟᱨᱤ ᱱᱤᱛ ᱫᱷᱟᱹᱵᱤᱡ ᱚᱱᱟ ᱤᱱᱠᱩᱣᱟᱨᱤ ᱨᱤᱯᱳᱨᱴ ᱫᱚ ᱦᱩᱭᱩᱜ ᱠᱟᱱᱟ ᱡᱤᱨᱳ᱾ ᱚᱱᱟ ᱡᱤᱨᱳ ᱠᱷᱟᱹᱛᱤᱨ ᱱᱩᱱᱟᱹᱜ ᱫᱤᱱ ᱪᱮᱫ ᱠᱷᱟᱹᱛᱤᱨ ᱯᱚᱞᱚᱢᱮᱱᱟ ᱢᱤᱫᱴᱟᱝ ᱦᱚᱠ ᱧᱟᱢ ᱵᱟᱠᱷᱨᱟ, ᱚᱱᱟ ᱠᱷᱟᱹᱛᱤᱨ ᱛᱮᱦᱮᱧ ᱫᱚ ᱱᱚᱣᱟ ᱛᱷᱟᱱᱟ ᱥᱟᱢᱟᱝ ᱨᱮᱫᱚ ᱢᱮᱱᱟᱜ ᱠᱚᱣᱟ᱾ ᱟᱫᱚ ᱜᱚᱢᱠᱮ, ᱛᱮᱦᱮᱧ ᱱᱚᱣᱟ ᱡᱟᱭᱜᱟ ᱨᱮᱜᱮ ᱛᱮᱦᱮᱧ ᱛᱤᱨᱞᱟᱹ ᱠᱚ ᱪᱮᱛᱟᱱ ᱨᱮ ᱢᱤᱫᱴᱟᱝ ᱡᱤᱱᱤᱥ ᱟᱸᱡᱚᱢᱚᱜ ᱠᱟᱱ ᱛᱟᱦᱮᱸᱫ ᱡᱮ ᱱᱚᱰᱮ ᱥᱟᱱᱛᱟᱲ ᱛᱮ ᱪᱮ ᱛᱮᱦᱮᱧ ᱵᱟᱝ ᱵᱚᱱ ᱨᱚᱲ ᱫᱟᱲᱮᱭᱟᱜᱼᱟ, ᱱᱚᱰᱮ ᱫᱚ ᱟᱯᱮ ᱩᱲᱤᱭᱟᱹ ᱛᱮ ᱨᱚᱲ ᱯᱮ, ᱵᱟᱝᱞᱮ ᱵᱩᱡᱷᱟᱹᱣᱮᱫᱼᱟ᱾ ᱱᱚᱣᱟ ᱫᱚ ᱪᱮᱫ ᱞᱮᱠᱟ ᱵᱤᱱ ᱞᱟᱹᱭᱟ? ᱵᱟᱝ, ᱱᱚᱣᱟ ᱫᱚ ᱡᱩᱫᱤ ᱯᱩᱞᱤᱥ ᱯᱨᱚᱥᱟᱥᱚᱱᱮ ᱢᱮᱱ ᱦᱚᱪᱚ ᱟᱠᱟᱫ, ᱱᱚᱣᱟ ᱫᱚ ᱮᱠᱟᱞ ᱜᱮ ᱵᱷᱩᱞ᱾ ᱠᱟᱨᱚᱱ ᱦᱩᱭᱩᱜ ᱠᱟᱱᱟ, ᱛᱮᱦᱮᱧ ᱡᱩᱫᱤ ᱟᱵᱚ ᱵᱷᱟᱨᱚᱛ ᱫᱤᱥᱚᱢ ᱛᱟᱞᱟᱨᱮ 8 ᱥᱤᱰᱩᱞ ᱨᱮ ᱡᱩᱫᱤ ᱥᱟᱱᱛᱟᱲ ᱨᱚᱲᱮ ᱢᱟᱱᱱᱚᱛᱟᱭ ᱧᱟᱢ ᱫᱟᱲᱮ ᱟᱠᱟᱫ, ᱢᱤᱫᱴᱟᱝ ᱮᱢᱯᱤ ᱡᱟᱦᱟᱸ ᱵᱚ ᱪᱩᱱᱟᱣ ᱮ ᱠᱟᱱᱟ, ᱩᱱᱤ ᱥᱟᱱᱛᱟᱲ ᱛᱮ ᱥᱚᱯᱚᱛ ᱤᱫᱤᱭᱮᱫᱟᱭ, ᱵᱤᱫᱷᱟᱱ ᱥᱚᱵᱷᱟ ᱨᱮ ᱢᱤᱫᱴᱟᱝ ᱮᱢᱮᱞᱮ ᱜᱚᱢᱠᱮ ᱥᱟᱱᱛᱟᱲ ᱛᱮ ᱥᱚᱯᱚᱛ ᱤᱫᱤ ᱫᱟᱲᱮᱭᱟᱜ ᱠᱟᱱᱟᱭ, ᱢᱮᱱᱠᱷᱟᱱ ᱟᱵᱚ ᱱᱚᱣᱟ ᱛᱷᱟᱱᱟ ᱨᱮ ᱢᱤᱫ ᱦᱚᱲ ᱥᱟᱱᱛᱟᱲ ᱱᱤᱡᱮᱨᱟᱜ ᱞᱮᱝᱜᱩᱭᱮᱡᱽ ᱛᱮ, ᱱᱤᱡᱮᱨᱟᱜ ᱳᱱ ᱞᱮᱝᱜᱩᱭᱮᱡᱽ, ᱢᱟᱫᱟᱨ ᱞᱮᱝᱜᱩᱭᱮᱡᱽ ᱛᱮ ᱡᱩᱫᱤ ᱵᱟᱭ ᱨᱚᱲ ᱫᱟᱲᱮᱭᱟᱜᱼᱟᱭ, ᱱᱚᱣᱟ ᱡᱟᱦᱟᱸᱭ ᱚᱯᱷᱤᱥᱚᱨ ᱠᱚ ᱢᱮᱱ ᱟᱠᱟᱫᱼᱟ, ᱩᱱᱤ ᱚᱯᱷᱤᱥᱚᱨᱟᱜ ᱨᱚᱲ ᱫᱚ ᱮᱠᱟᱞ ᱜᱮ ᱜᱟᱹᱞᱛᱤ ᱠᱟᱱᱟ ᱟᱨ ᱵᱷᱩᱞ ᱠᱟᱱᱟ᱾ ᱟᱨ ᱱᱚᱣᱟ ᱫᱚᱞᱤᱧ ᱢᱮᱱᱟ, ᱱᱚᱣᱟ ᱢᱤᱫᱴᱟᱝ, ᱢᱟᱱᱮ, ᱵᱷᱟᱥᱟ ᱪᱮᱛᱟᱱ ᱨᱮ ᱟᱡ ᱡᱩᱫᱤ ᱟᱠᱷᱮᱯ ᱮ ᱮᱢᱟᱭ, ᱚᱱᱟ ᱫᱚ ᱥᱚᱢᱯᱩᱨᱱᱚ ᱵᱷᱟᱵᱽ ᱨᱮ ᱩᱱᱤ ᱡᱟᱦᱟᱸ ᱟᱹᱫᱤᱵᱟᱹᱥᱤ ᱧᱩᱛᱩᱢ ᱛᱮ ᱡᱟᱦᱟᱸ ᱡᱮ ᱢᱮᱱ ᱟᱠᱟᱫᱼᱟᱭ, ᱱᱚᱣᱟ ᱫᱚ ᱟᱹᱰᱤ ᱢᱟᱨᱟᱝ ᱮᱠᱟᱞ ᱜᱮ ᱵᱷᱩᱞ ᱠᱟᱱ ᱛᱟᱭᱟ, ᱱᱚᱣᱟ ᱚᱯᱷᱤᱥᱚᱨᱟᱜ ᱵᱷᱩᱞ ᱠᱟᱱᱟ᱾ ᱜᱚᱢᱠᱮ, ᱱᱚᱣᱟ ᱠᱟᱛᱷᱟ ᱠᱚ ᱞᱟᱹᱭᱮᱫᱼᱟ ᱡᱮ ᱯᱨᱚᱥᱟᱥᱚᱱ ᱫᱚ ᱵᱟᱞᱮ ᱵᱩᱡᱷᱟᱹᱣ ᱫᱟᱲᱮᱭᱟᱜ ᱠᱟᱱᱟ᱾ ᱚᱱᱟ ᱵᱟᱠᱷᱨᱟ ᱛᱮ ᱥᱚᱨᱠᱟᱨ ᱢᱤᱫᱴᱮᱱ ᱵᱮᱵᱚᱥᱛᱷᱟ ᱟᱠᱟᱫᱼᱟᱭ, ᱯᱨᱚᱛᱮᱠ ᱥᱮᱞ ᱨᱮ, ᱡᱟᱦᱟᱸ ᱛᱷᱟᱱᱟ ᱦᱩᱭᱩᱜ, ᱵᱞᱚᱠ ᱦᱩᱭᱩᱜ, ᱡᱟᱦᱟᱸᱭ ᱦᱩᱭᱩᱜ, ᱡᱟᱦᱟᱸ ᱜᱮ ᱯᱟᱵᱽᱞᱤᱠ ᱦᱤᱡᱩᱜᱼᱟ, ᱚᱱᱟ ᱵᱟᱠᱷᱨᱟ ᱛᱮ ᱢᱤᱫᱴᱮᱱ ᱥᱚᱛᱚᱱᱛᱨᱚ ᱟᱠᱚ ᱚᱱᱟ ᱞᱮᱝᱜᱩᱭᱮᱡᱽ ᱨᱤᱱ, ᱚᱱᱟ ᱥᱟᱱᱛᱟᱲ ᱵᱷᱟᱥᱟ ᱡᱟᱦᱟᱸᱭ ᱵᱩᱡᱷᱟᱹᱣ ᱫᱟᱲᱮᱭᱟᱜᱼᱟ, ᱚᱱᱠᱟᱱ, ᱢᱟᱱᱮ, ᱠᱚᱨᱢᱚᱪᱟᱨᱤ ᱠᱚ ᱱᱚᱰᱮ ᱠᱚ ᱢᱮᱱᱟᱜ ᱠᱚᱣᱟ, ᱩᱱᱠᱩ ᱛᱚ ᱠᱚᱢ ᱥᱮ ᱠᱚᱢ ᱫᱚᱦᱚ ᱫᱚᱨᱠᱟᱨ ᱛᱟᱦᱮᱸ ᱠᱟᱱᱟ᱾ ᱩᱱᱠᱩ ᱫᱚᱦᱚ ᱫᱟᱲᱮᱭᱟᱠᱚᱣᱟᱭ᱾ ᱡᱟᱦᱟᱸᱭ ᱮᱠᱟᱞ ᱜᱮ ᱵᱟᱭ ᱵᱩᱡᱷᱟᱹᱣ, ᱛᱟᱦᱚᱞᱮ ᱩᱱᱤ ᱢᱟ ᱦᱚᱠ ᱵᱟᱭ ᱧᱟᱢᱟᱭ᱾ ᱦᱚᱠ ᱧᱟᱢ ᱵᱟᱠᱷᱨᱟ ᱛᱮ ᱱᱤᱡᱚ ᱞᱮᱝᱜᱩᱭᱮᱡᱽ ᱨᱤᱱ ᱠᱤᱪᱷᱩ ᱠᱚᱨᱢᱚᱪᱟᱨᱤ ᱱᱚᱰᱮ ᱛᱷᱟᱱᱟ ᱨᱮᱦᱚᱸ ᱠᱚ ᱯᱳᱥᱴ ᱠᱟᱛᱮ ᱢᱮᱱᱟᱜ ᱠᱚᱣᱟ᱾ ᱱᱚᱰᱮ ᱡᱟᱢᱟᱫᱟᱨ ᱦᱳ, ᱦᱟᱵᱤᱞᱫᱟᱨ ᱦᱳ, ᱠᱩᱲᱤ ᱵᱤᱵᱷᱟᱜᱽ ᱦᱳ, ᱠᱚᱲᱟ ᱵᱤᱵᱷᱟᱜᱽ ᱦᱳ, ᱡᱷᱚᱛᱚ ᱵᱤᱵᱷᱟᱜᱽ ᱨᱮᱜᱮ ᱱᱚᱰᱮ ᱢᱮᱱᱟᱜ ᱠᱚᱣᱟ, ᱠᱤᱱᱛᱩ ᱩᱱᱠᱩ ᱵᱟᱠᱚ ᱥᱚᱫᱚᱨ ᱟᱠᱟᱫ ᱠᱚᱣᱟ᱾ ᱚᱱᱟ ᱫᱚ ᱟᱹᱰᱤ ᱢᱟᱨᱟᱝ ᱜᱟᱹᱞᱛᱤ ᱠᱟᱱ ᱜᱮᱭᱟ ᱛᱷᱟᱱᱟ ᱵᱟᱞᱟ ᱠᱚᱣᱟᱜ᱾ ᱠᱷᱟᱴᱚ ᱠᱟᱛᱷᱟ ᱟᱸᱡᱚᱢᱚᱜ ᱠᱟᱱ ᱛᱟᱦᱮᱱᱟ ᱜᱚᱢᱠᱮ, ᱛᱮᱦᱮᱧ ᱛᱤᱨᱞᱟᱹ ᱠᱚ ᱱᱚᱝᱠᱟᱱᱟᱜ ᱠᱟᱛᱷᱟ ᱦᱚᱸᱠᱚ ᱞᱟᱹᱭᱮᱫ ᱛᱟᱦᱮᱸᱫ, ᱛᱮᱦᱮᱧ ᱡᱩᱫᱤ ᱱᱚᱣᱟ ᱡᱟᱭᱜᱟ ᱨᱮ ᱛᱮᱦᱮᱧ ᱥᱟᱱᱛᱟᱲ ᱛᱮ ᱵᱟᱝ ᱨᱚᱲ ᱫᱟᱲᱮᱭᱟᱜ ᱠᱟᱱᱟ, ᱫᱩᱥᱨᱟᱹ ᱠᱟᱛᱷᱟ ᱡᱩᱫᱤ ᱱᱚᱣᱟ ᱡᱟᱦᱟᱸ ᱱᱮᱭᱟᱭ ᱵᱚᱱ ᱠᱷᱚᱡᱚᱜ ᱠᱟᱱᱟ ᱪᱮ ᱱᱮᱭᱟᱭ ᱡᱟᱦᱟᱸ ᱠᱚ ᱠᱷᱚᱡᱚᱜ ᱠᱟᱱᱟ, ᱛᱮᱦᱮᱧ ᱱᱮᱭᱟᱭ ᱧᱟᱢ ᱞᱟᱹᱜᱤᱫ ᱫᱚ ᱛᱮᱦᱮᱧ ᱡᱩᱫᱤ MP, MLA ᱪᱮ ᱱᱚᱝᱠᱟ ᱞᱳᱠᱚ ᱯᱨᱚᱛᱤᱱᱤᱫᱷᱤ ᱥᱟᱶ ᱡᱮ ᱥᱟᱹᱜᱟᱹᱭ ᱵᱟᱝ ᱛᱟᱦᱮᱱᱟ, ᱮᱱᱠᱷᱟᱱ ᱩᱱᱠᱩ ᱠᱚᱫᱚ ᱱᱟᱥᱮᱱᱟᱜ ᱞᱮᱴᱚᱜᱼᱟ ᱪᱮ ᱰᱤᱞᱮᱜᱼᱟ ᱥᱮ ᱱᱚᱝᱠᱟᱱᱟᱜ ᱵᱟᱝ ᱦᱩᱭ ᱫᱟᱲᱮᱭᱟᱜ ᱞᱮᱠᱟᱱ ᱠᱟᱛᱷᱟ ᱦᱚᱸᱠᱚ ᱞᱟᱹᱭᱮᱫ ᱛᱟᱦᱮᱸᱫ᱾ ᱵᱟᱝ, ᱚᱱᱟ ᱫᱚ ᱵᱟᱝ, ᱛᱚ ᱥᱟᱱᱟᱢ ᱡᱮ ᱯᱟᱵᱽᱞᱤᱠ ᱠᱚᱣᱟᱜ ᱢᱤᱫᱴᱟᱝ MP, MLA ᱠᱤᱝᱵᱟ ᱨᱟᱡᱽᱱᱮᱛᱟ ᱠᱚ ᱥᱟᱞᱟᱜ ᱥᱟᱹᱜᱟᱹᱭ ᱛᱟᱦᱮᱱᱟ, ᱚᱱᱠᱟ ᱢᱟᱱᱮ ᱫᱚ ᱵᱟᱹᱱᱩᱜᱼᱟ᱾ ᱠᱤᱱᱛᱩ ᱦᱚᱠ ᱧᱟᱢ ᱫᱚ ᱢᱤᱫᱴᱮᱱ ᱡᱮᱦᱮᱛᱩ ᱱᱟᱜᱚᱨᱤᱠ ᱠᱟᱱᱟᱭ, ᱩᱱᱤ ᱡᱚᱛᱚ ᱯᱨᱚᱠᱟᱨ ᱛᱮ ᱦᱚᱠ ᱧᱟᱢ ᱨᱮᱱᱟᱜ ᱩᱱᱤᱭᱟᱜ ᱚᱫᱷᱤᱠᱟᱨ ᱛᱟᱭ ᱢᱮᱱᱟᱜᱼᱟ᱾ ᱟᱨ ᱡᱟᱦᱟᱸᱭ ᱚᱯᱷᱤᱥᱚᱨ ᱡᱩᱫᱤ ᱢᱮᱱ ᱟᱠᱟᱫ ᱱᱚᱣᱟ ᱟᱯᱮ ᱠᱚ ᱱᱮᱛᱟ ᱢᱚᱱᱛᱨᱤ ᱠᱤᱝᱵᱟ MLA, MP ᱠᱚᱣᱟᱜ ᱡᱩᱫᱤ ᱥᱟᱹᱜᱟᱹᱭ ᱢᱮᱱᱟᱜ ᱛᱟᱯᱮᱭᱟ, ᱩᱱᱠᱩ ᱫᱣᱟᱨᱟ ᱟᱯᱮ ᱞᱚᱜᱚᱱ ᱠᱟᱹᱢᱤ ᱦᱩᱭ ᱫᱟᱲᱮᱭᱟᱜᱼᱟ, ᱚᱱᱟ ᱫᱚ ᱮᱠᱟᱞ ᱜᱮ ᱢᱮᱱ ᱜᱮ ᱟᱡᱟᱜ ᱵᱷᱩᱞ ᱠᱟᱱ ᱛᱟᱭᱟ᱾ ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱛᱟ ᱠᱚᱣᱟ ᱛᱮᱦᱮᱧ? ᱱᱚᱣᱟ ᱫᱚ ᱟᱹᱞᱤᱧ ᱞᱤᱧ ᱢᱮᱱᱟ, ᱚᱯᱷᱤᱥᱚᱨᱟᱜ ᱡᱟᱦᱟᱸ ᱱᱩᱠᱩ ᱩᱱᱟᱹᱜ ᱦᱚᱲ ᱱᱮᱭᱟᱭ ᱮᱢ ᱨᱮ ᱮᱠ ᱛᱚ ᱠᱚ ᱯᱚᱞᱚᱢ ᱟᱠᱟᱫᱼᱟ, ᱚᱠᱛᱚ ᱦᱚᱸᱠᱚ ᱯᱚᱞᱚᱢ ᱤᱫᱤ ᱟᱠᱟᱫᱼᱟ, ᱟᱨ ᱟᱹᱰᱤ ᱱᱤᱨᱟᱥ ᱠᱟᱛᱮᱫ ᱠᱚ ᱱᱚᱣᱟ ᱠᱚ ᱨᱚᱲ ᱟᱠᱚ ᱠᱟᱱᱟ, ᱱᱚᱣᱟ ᱫᱚ ᱮᱠᱟᱞ ᱜᱮ ᱚᱯᱷᱤᱥᱚᱨ ᱠᱚᱣᱟᱜ ᱵᱷᱩᱞ ᱠᱟᱱᱟ᱾ ᱟᱨ ᱱᱚᱝᱠᱟ ᱫᱚ ᱡᱮᱢᱚᱱ ᱱᱚᱣᱟ ᱳᱰᱤᱥᱟ ᱯᱚᱱᱚᱛ ᱨᱮ ᱱᱚᱣᱟ ᱛᱷᱟᱱᱟ ᱦᱚᱸ, ᱚᱯᱷᱤᱥ ᱦᱚᱸ, ᱡᱮ ᱠᱳᱱᱳ ᱡᱟᱭᱜᱟ ᱨᱮ ᱱᱚᱣᱟ ᱠᱚᱫᱚ ᱟᱞᱚ ᱦᱩᱭᱩᱜ ᱢᱟ ᱡᱮᱢᱚᱱ, ᱟᱹᱞᱤᱧᱟᱜ ᱱᱚᱣᱟ ᱫᱟᱹᱵᱤ ᱛᱟᱦᱮᱱ ᱠᱟᱱᱟ᱾ ᱟᱭᱢᱟ ᱥᱟᱨᱦᱟᱣ᱾